ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱞᱟᱭᱤᱵᱷ ᱠᱞᱟᱥ ᱛᱟᱵᱚᱱ, ᱚᱱᱟ ᱫᱚ ᱮᱛᱚᱦᱚᱵᱚᱜ ᱠᱟᱱᱟ᱾ ᱟᱨ ᱚᱱᱟ ᱞᱮᱠᱟᱛᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟᱹᱧ᱾ ᱥᱟᱹᱜᱩᱱ ᱫᱟᱨᱟᱢᱮᱫ ᱯᱮᱭᱟᱹᱧ᱾ ᱟᱨ ᱱᱤᱛᱚᱜ ᱫᱚ ᱱᱟᱜ ᱠᱷᱟᱱ ᱫᱚ ᱥᱚᱢᱚᱭ ᱵᱟᱹᱱᱩᱜ ᱛᱮ, ᱱᱤᱛᱚᱜ ᱡᱟᱦᱟᱸ ᱱᱚᱣᱟ ᱠᱩᱠᱞᱤ ᱛᱮᱞᱟ ᱟᱠᱷᱲᱟ ᱟᱯᱮ ᱠᱚ ᱞᱟᱹᱜᱤᱫ ᱛᱮ ᱵᱷᱤᱰᱤᱭᱳ ᱞᱮᱠᱟᱛᱮ ᱟᱯᱞᱳᱰ ᱠᱟᱛᱮ ᱤᱧ ᱫᱚᱦᱚ ᱠᱟᱜ ᱠᱟᱱᱟ᱾ ᱛᱚ ᱱᱟᱜ ᱠᱷᱟᱱ ᱚᱱᱟ ᱨᱮᱱᱟᱜ ᱛᱮᱞᱟ ᱯᱮ ᱧᱮᱞᱟ᱾ ᱛᱚ ᱮᱱᱟᱱᱚᱜ ᱡᱟᱦᱟᱸ ᱵᱚᱱ ᱥᱮᱛᱟᱜ ᱵᱮᱲᱟ ᱵᱚᱱ ᱦᱩᱭ ᱠᱟᱱᱟ, ᱛᱚ ᱤᱱᱟᱹ ᱯᱚᱨᱮ ᱱᱤᱛᱚᱜ ᱡᱟᱦᱟᱸ ᱫᱚ 41 ᱠᱷᱚᱱᱟᱜ ᱱᱤᱛᱚᱜ ᱡᱟᱦᱟᱸ ᱠᱩᱠᱞᱤ ᱛᱮᱞᱟ ᱟᱠᱷᱲᱟ ᱟᱵᱚ ᱱᱤᱛᱚᱜ ᱵᱚᱱ ᱜᱟᱞᱚᱪᱟ ᱟᱨ ᱚᱱᱟ ᱞᱮᱠᱟᱛᱮ ᱱᱚᱣᱟ ᱨᱮᱱᱟᱜ ᱛᱮᱞᱟ ᱠᱚᱵᱚᱱ ᱵᱟᱰᱟᱭᱟ᱾ ᱛᱚ ᱚᱱᱟ ᱥᱟᱶᱦᱮᱫ ᱨᱮᱱᱟᱜ ᱢᱩᱬᱩᱫ ᱡᱚᱥ ᱫᱚ ᱪᱮᱫ ᱠᱟᱱᱟ? ᱦᱮᱸ ᱥᱮ, ᱥᱟᱶᱦᱮᱫ ᱨᱮᱱᱟᱜ ᱢᱩᱬᱩᱫ ᱡᱚᱥ, ᱟᱵᱚ ᱡᱮ ᱱᱤᱛᱚᱜ ᱫᱷᱟᱹᱨᱛᱤ ᱡᱟᱠᱟᱛ ᱨᱮ ᱟᱭᱢᱟ ᱥᱟᱶᱦᱮᱫ ᱢᱮᱱᱟᱜ ᱟᱠᱟᱫᱟ, ᱥᱟᱱᱛᱟᱞᱤ ᱥᱟᱶᱦᱮᱫ ᱦᱩᱭᱩᱜ, ᱵᱟᱝᱞᱟ ᱥᱟᱶᱦᱮᱫ ᱦᱩᱭᱩᱜ, ᱦᱤᱱᱫᱤ ᱥᱟᱶᱦᱮᱫ ᱦᱩᱭᱩᱜ, ᱦᱮᱸ, ᱥᱚᱝᱥᱠᱨᱤᱛ ᱥᱟᱶᱦᱮᱫ ᱦᱩᱭᱩᱜ᱾ ᱛᱚ ᱞᱟᱹᱭᱫᱟᱭ ᱱᱚᱰᱮ ᱥᱟᱶᱦᱮᱫ ᱨᱮᱱᱟᱜ ᱢᱩᱬᱩᱫ ᱡᱚᱥ ᱫᱚ ᱪᱮᱫ ᱦᱩᱭ ᱫᱟᱲᱮᱭᱟᱜᱼᱟ? ᱛᱚ ᱚᱱᱟ ᱨᱮᱱᱟᱜ ᱠᱩᱠᱞᱤ ᱱᱚᱰᱮ ᱢᱮᱱᱟᱜ ᱟᱠᱟᱫᱟ ᱚᱯᱥᱮᱱ ᱠᱚ, ᱜᱮᱭᱟᱱ ᱦᱟᱢᱮᱴ, ᱢᱟᱱᱮ ᱦᱟᱢᱮᱴ, ᱨᱟᱹᱥᱠᱟᱹ ᱦᱟᱢᱮᱴ ᱟᱨ ᱡᱚᱥ ᱦᱟᱢᱮᱴ᱾ ᱦᱮᱸ ᱥᱮ, ᱥᱟᱶᱦᱮᱫ ᱨᱮᱱᱟᱜ ᱢᱩᱬᱩᱫ ᱡᱚᱥ ᱫᱚ ᱪᱮᱫ ᱠᱟᱱᱟ? ᱱᱚᱣᱟ ᱨᱮᱱᱟᱜ ᱡᱩᱫᱤ ᱥᱚᱦᱤ ᱚᱯᱥᱮᱱ ᱥᱮ ᱥᱚᱦᱤ ᱞᱟᱹᱱᱟᱹᱭ ᱵᱚᱱ ᱞᱟᱹᱭᱟ ᱪᱮᱫ ᱠᱟᱱᱟ, ᱛᱚ ᱟᱯᱮ ᱠᱚᱦᱚᱸ ᱱᱚᱣᱟ ᱨᱮᱱᱟᱜ ᱛᱮᱞᱟ ᱡᱟᱦᱟᱸᱭ ᱵᱚᱱ ᱵᱟᱰᱟᱭᱟ ᱮᱸᱰᱮᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱮᱸ ᱥᱮ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱥᱟᱶᱦᱮᱫ ᱨᱮᱱᱟᱜ ᱢᱩᱬᱩᱫ ᱡᱚᱥ ᱫᱚ ᱦᱩᱭᱩᱜ ᱠᱟᱱᱟ ᱨᱟᱹᱥᱠᱟᱹ ᱦᱟᱢᱮᱴ᱾ ᱦᱮᱸ ᱥᱮ, ᱨᱟᱹᱥᱠᱟᱹ ᱡᱩᱫᱤ ᱵᱟᱝ ᱠᱚ ᱧᱟᱢᱟ ᱢᱤᱫᱴᱟᱝ ᱥᱟᱶᱦᱮᱫ ᱨᱮ, ᱛᱟᱦᱚᱞᱮ ᱚᱱᱟ ᱥᱟᱶᱦᱮᱫ ᱦᱚᱲ ᱫᱚ ᱥᱮ ᱯᱟᱴᱷᱚᱠ ᱥᱮ ᱯᱟᱹᱴᱷᱩᱣᱟᱹ ᱠᱚᱫᱚ ᱡᱟᱦᱟᱸᱭ ᱯᱟᱲᱦᱟᱜ ᱟᱠᱚ, ᱩᱱᱠᱩ ᱫᱚ ᱠᱤᱱᱛᱩ ᱵᱟᱠᱚ ᱠᱩᱥᱤᱭᱟᱜᱼᱟ᱾ ᱚᱱᱟ ᱞᱮᱠᱟᱛᱮ ᱥᱟᱶᱦᱮᱫ ᱨᱮᱱᱟᱜ ᱢᱩᱬᱩᱫ ᱡᱚᱥ ᱫᱚ ᱦᱩᱭᱩᱜ ᱠᱟᱱᱟ ᱡᱮ ᱨᱟᱹᱥᱠᱟᱹ ᱦᱟᱢᱮᱴ, ᱨᱟᱹᱥᱠᱟᱹ, ᱛᱟᱨᱯᱚᱨᱮ ᱜᱮᱭᱟᱱ ᱦᱟᱢᱮᱴ, ᱦᱮᱸ ᱥᱮ, ᱮᱵᱚᱝ ᱟᱠᱚᱣᱟᱜ ᱡᱟᱦᱟᱸ ᱡᱚᱥ, ᱚᱱᱟ ᱫᱚ ᱯᱚᱨᱚᱵᱚᱨᱛᱤ, ᱯᱚᱨᱚᱨ ᱥᱴᱮᱯ ᱨᱮ᱾ ᱛᱚ ᱱᱚᱣᱟ ᱞᱮᱠᱟᱛᱮ ᱯᱚᱨᱮ ᱠᱩᱠᱞᱤ ᱢᱮᱱᱟᱜ ᱟᱠᱟᱫᱟ, ᱥᱟᱶᱦᱮᱫ ᱨᱮᱱᱟᱜ ᱟᱥᱚᱞ ᱛᱮᱛᱮᱫ ᱫᱚ ᱛᱤᱱᱟᱹᱜ ᱦᱟᱹᱴᱤᱧᱟ? ᱦᱮᱸ ᱥᱮ, ᱥᱟᱶᱦᱮᱫ ᱨᱮᱱᱟᱜ ᱟᱥᱚᱞ ᱛᱮᱛᱮᱫ ᱫᱚ ᱛᱤᱱᱟᱹᱜ ᱦᱟᱹᱴᱤᱧᱟ? ᱱᱚᱰᱮ ᱚᱯᱥᱮᱱ ᱞᱮᱠᱟᱛᱮ ᱢᱮᱱᱟᱜ ᱟᱠᱟᱫᱟ ᱯᱩᱱᱭᱟ, ᱢᱚᱬᱮ, ᱛᱩᱨᱩᱭ ᱟᱨ ᱮᱭᱟᱭ ᱜᱚᱴᱟᱝ᱾ ᱛᱚ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱵᱟᱪᱷᱟᱣ ᱦᱩᱭᱩᱜᱼᱟ᱾ ᱥᱟᱶᱦᱮᱫ ᱨᱮᱱᱟᱜ ᱟᱥᱚᱞ ᱛᱮᱛᱮᱫ ᱥᱮ ᱢᱩᱲᱩᱫ ᱛᱮᱛᱮᱫ ᱫᱚ ᱛᱤᱱᱟᱹᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱯᱩᱱᱭᱟᱹᱜᱼᱟ᱾ ᱦᱮᱸ ᱥᱮ, ᱥᱟᱶᱦᱮᱫ ᱨᱮᱱᱟᱜ ᱢᱩᱲᱩᱫ ᱥᱮ ᱟᱥᱚᱞ ᱛᱮᱛᱮᱫ ᱫᱚ ᱯᱩᱱᱭᱟᱹᱜᱼᱟ᱾ ᱚᱱᱟ ᱞᱮᱠᱟᱛᱮ ᱚᱯᱥᱮᱱ ᱮ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 43 ᱨᱮ, ᱦᱮᱸ, 43 ᱨᱮ, ᱚᱱᱟ ᱪᱤᱠᱤ ᱛᱮᱦᱚᱸ ᱵᱚᱱ ᱧᱮᱞᱟ ᱡᱮ ᱥᱟᱵᱟᱫ ᱟᱨ ᱢᱟᱱᱮ ᱢᱮᱥᱟ ᱠᱟᱛᱮᱫ᱾ ᱛᱚ ᱱᱚᱰᱮ ᱠᱟᱹᱴᱤᱡ ᱵᱷᱩᱞ ᱢᱮᱱᱟᱜ ᱟᱠᱟᱫᱟ, ᱢᱮᱵᱟᱫ ᱠᱟᱫᱟ ᱠᱚ, ᱦᱮᱸ ᱥᱮ, ᱢᱮᱵᱟᱫ ᱠᱟᱫᱟ ᱠᱚ ᱟᱨ ᱢᱟᱱᱮ ᱢᱮᱥᱟ ᱠᱟᱛᱮᱫ ᱥᱟᱶᱦᱮᱫ ᱵᱮᱱᱟᱜ ᱠᱟᱱᱟ᱾ ᱦᱮᱸ ᱥᱮ, ᱥᱟᱵᱟᱫ ᱟᱨ ᱢᱟᱱᱮ ᱢᱮᱥᱟ ᱠᱟᱛᱮᱫ ᱥᱟᱶᱦᱮᱫ ᱵᱮᱱᱟᱜ ᱠᱟᱱᱟ᱾ ᱱᱚᱣᱟ ᱞᱟᱹᱭᱟᱹᱨᱤ ᱫᱚ ᱚᱠᱚᱭᱟᱜ ᱠᱟᱱᱟ? ᱦᱮᱸ ᱥᱮ, ᱟᱪᱟᱨᱡᱚ ᱪᱮ ᱵᱟᱢᱚᱱ, ᱱᱚᱰᱮ ᱦᱚᱸᱠᱚ ᱵᱷᱩᱞ ᱟᱠᱟᱫᱟ᱾ ᱛᱚ ᱟᱪᱟᱨᱡᱚ ᱫᱚᱱᱰᱤ, ᱟᱪᱟᱨᱭᱚ ᱵᱷᱟᱢᱚ ᱟᱨ ᱟᱪᱟᱨᱭᱚ ᱵᱤᱥᱥᱚᱱᱟᱛᱷ᱾ ᱦᱮᱸ ᱥᱮ, ᱛᱚ ᱱᱚᱰᱮ ᱠᱟᱹᱴᱤᱡ ᱡᱟᱦᱟᱸ ᱠᱚ ᱥᱯᱮᱞᱤᱝ ᱢᱤᱥᱴᱮᱠ ᱢᱮᱱᱟᱜ ᱟᱠᱟᱫᱟ, ᱚᱱᱟ ᱞᱮᱠᱟᱛᱮ ᱚᱞᱪᱤᱠᱤ ᱡᱟᱦᱟᱸ ᱪᱤᱠᱤ ᱛᱮᱠᱚ ᱪᱷᱟᱯᱟᱣ ᱟᱠᱟᱫᱟ, ᱛᱚ ᱚᱱᱟ ᱠᱚᱫᱚ ᱠᱤᱱᱛᱩ ᱵᱟᱱᱟᱱ ᱥᱮ ᱥᱯᱮᱞᱤᱝ ᱠᱚᱫᱚ ᱠᱚ ᱪᱤᱠᱟᱹ ᱟᱠᱟᱫᱟ, ᱢᱤᱥᱴᱮᱠ ᱦᱚᱪᱚ ᱟᱠᱟᱫᱟ ᱠᱚ, ᱢᱟᱱᱮ ᱥᱮ ᱴᱷᱤᱠ ᱴᱷᱟᱠ ᱵᱟᱠᱚ ᱚᱞ ᱟᱠᱟᱫᱟ᱾ ᱚᱱᱟ ᱞᱮᱠᱟᱛᱮ ᱵᱟᱝᱞᱟ ᱜᱮ ᱯᱟᱲᱦᱟᱜ ᱦᱩᱭᱩᱜ ᱠᱟᱱᱟ, ᱟᱫᱚ ᱵᱟᱝᱞᱟ ᱛᱮᱫᱚ ᱯᱚᱨᱤᱥᱠᱟᱨ ᱵᱟᱰᱟᱭ ᱧᱟᱢᱚᱜ ᱠᱟᱱᱟ᱾ ᱱᱚᱰᱮ ᱡᱮᱢᱚᱱ ᱵᱚᱱ ᱧᱮᱞ ᱮᱫᱟ, ᱛᱚ ᱱᱚᱣᱟ ᱞᱮᱠᱟᱛᱮ 43 ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱱᱚᱣᱟ ᱫᱚ ᱚᱠᱚᱭ ᱞᱟᱹᱭ ᱮᱫᱟ? ᱟᱪᱟᱨᱡᱚ ᱵᱟᱝ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱛᱤᱱᱟᱹᱜ ᱠᱟᱱᱟ? ᱥᱤ ᱨᱮᱱᱟᱜ ᱟᱪᱟᱨᱡᱚ ᱵᱷᱟᱢᱚᱣᱟᱜ, ᱦᱮᱸ ᱥᱮ, ᱱᱚᱣᱟ ᱞᱟᱹᱭᱟᱹᱨᱤ ᱫᱚ ᱦᱩᱭᱩᱜ ᱠᱟᱱᱟ ᱥᱟᱵᱟᱫ ᱟᱨ ᱢᱟᱱᱮ ᱢᱮᱥᱟ ᱠᱟᱛᱮ ᱥᱟᱶᱦᱮᱫ ᱨᱮᱱᱟᱜ ᱠᱟᱱᱟ᱾ ᱱᱚᱣᱟ ᱫᱚᱭ ᱞᱟᱹᱭ ᱮᱫᱟ ᱫᱮ ᱟᱪᱟᱨᱡᱚ ᱵᱷᱟᱢᱚᱣᱟᱜ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱚᱯᱥᱮᱱ ᱱᱟᱢᱵᱟᱨ ᱥᱤ ᱨᱮᱱᱟᱜ ᱠᱟᱱᱟ, ᱦᱮᱸ ᱥᱮ᱾ ᱤᱱᱟᱹ ᱯᱚᱨᱮ ᱡᱩᱫᱤ ᱫᱚᱥᱟᱨ 44 ᱵᱚᱱ ᱧᱮᱞᱟ ᱡᱮ poetry is a bottom a criticism of life, ᱦᱮᱸ ᱥᱮ᱾ ᱚᱱᱚᱬᱦᱮ ᱵᱟᱵᱚᱛ ᱱᱚᱣᱟ ᱠᱟᱛᱷᱟ ᱫᱚ ᱚᱠᱚᱭᱮ ᱨᱚᱲ ᱟᱠᱟᱫᱟ? ᱚᱨᱚᱥᱛᱩ, ᱦᱮᱸ, ᱚᱨᱚᱥᱛᱩ, ᱛᱟᱨᱯᱚᱨᱮ ᱚᱱᱟ ᱠᱟᱨᱞᱟᱭᱚᱞ, ᱛᱟᱨᱯᱚᱨᱮ ᱦᱚᱰᱥᱚᱱ, ᱛᱟᱨᱯᱚᱨᱮ ᱢᱮᱛᱷᱩ ᱟᱨᱱᱚᱞᱰ, ᱦᱮᱸ ᱥᱮ᱾ Poetry is a bottom a criticism of life. ᱱᱚᱣᱟ ᱚᱱᱚᱬᱦᱮ ᱤᱫᱤ ᱠᱟᱛᱮ ᱱᱚᱣᱟ ᱞᱟᱹᱭ ᱫᱚ ᱚᱠᱚᱭᱟᱜ ᱠᱟᱱᱟ? ᱵᱟᱪᱷᱟᱣ ᱠᱚᱢ ᱱᱩᱠᱩ ᱢᱩᱫᱽᱨᱮ ᱡᱟᱦᱟᱸ ᱢᱮᱱᱟᱜ ᱟᱠᱟᱫ ᱠᱚᱣᱟ ᱥᱟᱶᱦᱮᱫᱤᱭᱟᱹ, ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱢᱮᱱᱫᱚ ᱢᱮᱛᱷᱩ ᱟᱨᱱᱚᱞᱰ᱾ ᱱᱚᱣᱟ ᱡᱟᱦᱟᱸ ᱞᱟᱹᱭᱟᱹᱨᱤ ᱥᱮ ᱱᱚᱣᱟ ᱡᱟᱦᱟᱸ ᱠᱟᱛᱷᱟ ᱨᱚᱲ ᱟᱠᱟᱫᱟᱭ, ᱚᱱᱟ ᱫᱚ ᱦᱩᱭᱩᱜ ᱠᱟᱱᱟ ᱢᱮᱛᱷᱩ ᱟᱨᱱᱚᱞᱰᱟᱜ᱾ ᱚᱱᱟᱛᱮ ᱚᱯᱥᱮᱱ ᱱᱟᱢᱵᱟᱨ D ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸ ᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 45 ᱨᱮ, 45 ᱨᱮ ᱢᱮᱱᱟᱜ ᱟᱠᱟᱫᱟ ᱡᱮ ᱚᱵᱷᱤᱵᱮᱧᱡᱚᱱᱟ ᱥᱤᱨᱡᱚᱱ ᱫᱟᱛᱟ ᱫᱚ ᱚᱠᱚᱭ ᱠᱟᱱᱟᱭ? ᱦᱮᱸ, ᱚᱵᱷᱤᱵᱮᱧᱡᱚᱱᱟ ᱥᱤᱨᱡᱚᱱ ᱫᱟᱛᱟ ᱫᱚ ᱚᱠᱚᱭ ᱠᱟᱱᱟᱭ? ᱞᱟᱧᱡᱟᱭᱤᱱᱥ, ᱠᱨᱳᱪᱮ, ᱦᱤᱜᱟᱞ ᱮᱵᱚᱝ ᱨᱤᱪᱟᱨᱰᱥ᱾ ᱦᱮᱸ ᱥᱮ? ᱱᱩᱠᱩ ᱠᱚ ᱢᱩᱫᱽᱨᱮ ᱚᱵᱷᱤᱵᱮᱧᱡᱚᱱᱟ ᱥᱤᱨᱡᱚᱱ ᱫᱟᱛᱟ ᱫᱚ ᱚᱠᱚᱭ ᱠᱟᱱᱟ? ᱚᱵᱷᱤᱵᱮᱧᱡᱚᱱᱟ ᱡᱟᱦᱟᱸ ᱠᱟᱱᱟ, ᱚᱱᱟ ᱫᱚ ᱚᱠᱚᱭ ᱥᱤᱨᱡᱚᱱ ᱞᱮᱫ ᱠᱟᱱᱟ? ᱢᱮᱱᱫᱚ ᱩᱱᱤ ᱥᱤᱨᱡᱚᱱᱤᱭᱟᱹ ᱚᱠᱚᱭ ᱠᱟᱱᱟᱭ? ᱚᱱᱟᱜᱮ ᱥᱤᱨᱡᱚᱱ ᱫᱟᱛᱟ ᱠᱚ ᱢᱮᱛᱟᱭ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ ᱠᱨᱳᱪᱮ᱾ ᱦᱮᱸ ᱥᱮ? ᱚᱵᱷᱤᱵᱮᱧᱡᱚᱱᱟ ᱥᱤᱨᱡᱚᱱ ᱫᱟᱛᱟ ᱫᱚ ᱦᱩᱭᱩᱜ ᱠᱟᱱᱟ ᱡᱮ ᱠᱨᱳᱪᱮ᱾ ᱤᱱᱟᱹ ᱯᱚᱨᱮ 46 ᱨᱮ ᱢᱮᱱᱟᱜ ᱫᱚ ᱮᱠᱜᱷᱩᱴ ᱟᱫᱷᱩᱱᱤᱠ ᱮᱠᱟᱝᱠᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱮᱠᱜᱷᱩᱴ, ᱢᱚᱦᱟᱫᱮᱵᱤ ᱵᱚᱨᱢᱟ, ᱯᱨᱮᱢᱪᱟᱸᱫᱽ, ᱡᱚᱭᱥᱚᱝᱠᱚᱨ ᱯᱨᱚᱥᱟᱫᱽ ᱮᱵᱚᱝ ᱰᱚᱠᱴᱚᱨ ᱥᱚᱛᱮᱱᱫᱨᱚ᱾ ᱛᱚ ᱱᱚᱣᱟ ᱫᱚ ᱦᱤᱱᱫᱤ ᱥᱟᱶᱦᱮᱫ ᱨᱮᱱᱟᱜ ᱠᱩᱠᱞᱤ ᱠᱟᱱᱟ, ᱮᱠᱜᱷᱩᱴ ᱟᱫᱷᱩᱱᱤᱠ ᱮᱠᱟᱝᱠᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱡᱚᱭᱥᱚᱝᱠᱚᱨ ᱯᱨᱚᱥᱟᱫᱽ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 47 ᱨᱮ᱾ 47 ᱨᱮ ᱪᱮᱫ ᱞᱮᱫᱟᱭ ᱡᱮ ᱥᱨᱤ ᱡᱚᱭᱥᱚᱝᱠᱚᱨ, ᱦᱮᱸ, ᱥᱨᱤ ᱡᱚᱭᱥᱚᱝᱠᱚᱨ ᱯᱨᱚᱥᱟᱫᱽ ᱮᱛᱚᱦᱚᱵ ᱨᱮ ᱫᱚ ᱪᱮᱫ ᱯᱟᱹᱨᱥᱤ ᱛᱮ ᱚᱞᱮᱫ ᱛᱟᱦᱮᱸ ᱠᱟᱱᱟᱭ? ᱦᱮᱸ ᱥᱮ, ᱥᱨᱤ ᱡᱚᱭᱥᱚᱝᱠᱚᱨ ᱯᱨᱚᱥᱟᱫᱽ ᱫᱚ ᱮᱛᱚᱦᱚᱵ ᱨᱮ ᱪᱮᱫ ᱯᱟᱹᱨᱥᱤ ᱛᱮ ᱚᱞᱮᱫ ᱠᱟᱱᱟᱭ? ᱡᱩᱫᱤ ᱩᱱᱤ ᱫᱚ ᱦᱤᱱᱫᱤ ᱥᱟᱶᱦᱮᱫ ᱨᱮᱱ ᱚᱱᱚᱞᱤᱭᱟᱹ ᱠᱟᱱᱟᱭ, ᱡᱮ ᱠᱤᱱᱛᱩ ᱩᱱᱤ ᱯᱨᱚᱛᱷᱚᱢ ᱫᱚ ᱥᱮ ᱯᱳᱭᱞᱳ ᱫᱚ ᱚᱠᱟ ᱯᱟᱹᱨᱥᱤ ᱛᱮᱭ ᱚᱞᱮᱫ ᱛᱟᱦᱮᱸ ᱠᱟᱱᱟᱭ? ᱱᱚᱰᱮ ᱢᱮᱱᱟᱜ ᱟᱠᱟᱫᱟ ᱡᱮ ᱵᱨᱚᱡᱚ ᱵᱷᱟᱥᱟ, ᱠᱷᱚᱲᱤ ᱵᱳᱞᱤ ᱵᱷᱟᱥᱟ, ᱥᱮ ᱯᱟᱞᱤ ᱯᱟᱹᱨᱥᱤ, ᱥᱮ ᱯᱨᱟᱠᱨᱤᱛ ᱯᱟᱹᱨᱥᱤ᱾ ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱡᱚᱭᱥᱚᱝᱠᱚᱨ ᱯᱨᱚᱥᱟᱫᱽ ᱡᱟᱦᱟᱸᱭ ᱦᱤᱱᱫᱤ ᱥᱟᱶᱦᱮᱫ ᱨᱮᱱ ᱚᱱᱚᱞᱤᱭᱟᱹ ᱠᱟᱱᱟᱭ, ᱩᱱᱤ ᱫᱚ ᱯᱳᱭᱞᱳ ᱠᱤᱱᱛᱩ ᱵᱨᱚᱡᱚ ᱯᱟᱹᱨᱥᱤ ᱛᱮ ᱥᱮ ᱵᱨᱚᱡᱚ ᱵᱷᱟᱥᱟ ᱛᱮ ᱚᱞᱮᱫ ᱛᱟᱦᱮᱸ ᱠᱟᱱᱟᱭ᱾ ᱦᱮᱸ ᱥᱮ? ᱤᱱᱟᱹ ᱯᱚᱨᱮ 48 ᱱᱚᱢᱵᱚᱨ ᱨᱮ ᱢᱮᱱᱟᱜ ᱠᱟᱫᱟ, ᱨᱟᱡᱽᱱᱤᱛᱤ ᱨᱮ ᱡᱟᱦᱟᱸ ᱥᱟᱢᱢᱚᱵᱟᱫ ᱠᱟᱱᱟ, ᱚᱱᱟ ᱫᱚ ᱥᱟᱶᱦᱮᱫ ᱨᱮᱫᱚ ᱪᱮᱫ ᱠᱟᱱᱟ? ᱦᱮᱸ, ᱨᱟᱡᱽᱱᱤᱛᱤ ᱨᱮ ᱡᱟᱦᱟᱸ ᱫᱚ ᱥᱟᱢᱢᱚᱵᱟᱫ ᱠᱚ ᱢᱮᱛᱟᱜ ᱠᱟᱱᱟ, ᱚᱱᱟ ᱫᱚ ᱥᱟᱶᱦᱮᱫ ᱨᱮ ᱚᱱᱟ ᱫᱚ ᱪᱮᱫ ᱠᱚ ᱢᱮᱛᱟᱜ ᱠᱟᱱᱟ? ᱱᱚᱣᱟ ᱞᱮᱠᱟᱛᱮ ᱦᱩᱭᱩᱜ ᱠᱟᱱᱟ ᱟᱫᱚᱨᱥᱚᱵᱟᱫ, ᱯᱨᱚᱜᱚᱛᱤᱵᱟᱫᱽ, ᱯᱨᱚᱭᱳᱜᱽᱵᱟᱫᱽ ᱟᱨ ᱨᱚᱦᱚᱥᱥᱚᱵᱟᱫᱽ, ᱦᱮᱸ ᱥᱮ᱾ ᱱᱚᱣᱟ ᱨᱮᱱᱟᱜ ᱥᱚᱦᱤᱫ ᱞᱟᱹᱱᱟᱹᱭ ᱫᱚ ᱚᱠᱟᱴᱟᱜ ᱠᱟᱱᱟ? ᱱᱚᱣᱟ ᱨᱮᱱᱟᱜ ᱥᱚᱦᱤᱫ ᱞᱟᱹᱱᱟᱹᱭ ᱥᱮ ᱥᱚᱦᱤᱫ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱨᱟᱡᱽᱱᱤᱛᱤ ᱨᱮ ᱡᱟᱦᱟᱸ ᱥᱟᱢᱢᱚᱵᱟᱫᱽ ᱠᱚ ᱢᱮᱛᱟᱜ ᱠᱟᱱᱟ, ᱚᱱᱟ ᱥᱟᱶᱦᱮᱫ ᱨᱮᱫᱚ ᱯᱨᱚᱜᱚᱛᱤᱵᱟᱫᱽ ᱠᱚ ᱢᱮᱛᱟᱜ ᱠᱟᱱᱟ, ᱦᱮᱸ ᱥᱮ᱾ ᱱᱚᱣᱟ ᱫᱚ ᱟᱹᱨᱩ ᱯᱷᱮᱨᱟᱣ ᱠᱟᱱᱟ, ᱢᱤᱫᱴᱟᱝ ᱜᱮ ᱡᱤᱱᱤᱥ ᱠᱟᱱᱟ, ᱠᱤᱱᱛᱩ ᱚᱸᱰᱮ ᱢᱤᱫ ᱞᱮᱠᱟᱛᱮ ᱵᱮᱵᱚᱦᱟᱨᱚᱜ ᱠᱟᱱᱟ, ᱚᱸᱰᱮ ᱢᱤᱫ ᱞᱮᱠᱟᱛᱮ ᱵᱮᱵᱚᱦᱟᱨᱚᱜ ᱠᱟᱱᱟ, ᱚᱱᱟ ᱜᱮᱠᱚ ᱢᱮᱱᱮᱫ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱢᱮᱱᱫᱚ 49 ᱨᱮ, 49 ᱨᱮ ᱠᱩᱠᱞᱤ ᱪᱮᱫ ᱢᱮᱱᱟᱜ ᱟᱠᱟᱫᱟ? 49 ᱨᱮ ᱢᱮᱱᱟᱜ ᱟᱠᱟᱫᱟ, ᱥᱮᱵᱟ ᱥᱚᱫᱚᱱ ᱜᱟᱢᱟᱢ ᱨᱮᱱ ᱱᱟᱭᱤᱠᱟ ᱫᱚ ᱚᱠᱚᱭ ᱠᱟᱱᱟᱭ? ᱦᱮᱸ ᱥᱮ, ᱥᱮᱵᱟ ᱥᱚᱫᱚᱱ, ᱥᱮᱵᱟ ᱥᱚᱫᱚᱱ ᱜᱟᱢᱟᱢ ᱨᱮᱱ ᱱᱟᱭᱤᱠᱟ ᱫᱚ ᱚᱠᱚᱭ ᱠᱟᱱᱟᱭ? ᱯᱨᱮᱢᱟ, ᱵᱷᱳᱞᱤ, ᱥᱟᱱᱛᱟ ᱮᱵᱚᱝ ᱥᱩᱢᱚᱱ᱾ ᱥᱩᱢᱚᱱ, ᱦᱮᱸ ᱥᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱡᱮ ᱥᱮᱵᱟ ᱥᱚᱫᱚᱱ ᱜᱟᱢᱟᱢ ᱨᱮᱱ ᱱᱟᱭᱤᱠᱟ ᱫᱚ ᱠᱟᱱᱟᱭ ᱥᱩᱢᱚᱱ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 50 ᱨᱮ ᱢᱮᱱᱟᱜ ᱟᱠᱟᱫᱟ, ᱥᱨᱤᱥᱴᱤ ᱠᱟᱛᱷᱟ, ᱥᱨᱤᱥᱴᱤ ᱠᱚᱛᱷᱟ ᱫᱚ ᱚᱠᱟ ᱞᱮᱠᱟᱱᱟᱜ ᱠᱟᱛᱷᱟ ᱠᱟᱱᱟ? ᱱᱤᱛᱤ ᱠᱚᱛᱷᱟ, ᱞᱤᱡᱮᱱᱰ, ᱯᱚᱨᱤ ᱠᱚᱛᱷᱟ ᱮᱵᱚᱝ ᱢᱤᱛᱷ᱾ ᱥᱨᱤᱥᱴᱤ ᱠᱚᱛᱷᱟ ᱫᱚ ᱚᱠᱟ ᱞᱮᱠᱟᱱᱟᱜ ᱠᱟᱛᱷᱟ ᱠᱟᱱᱟ? ᱦᱮᱸ, ᱢᱮᱱᱫᱚ ᱱᱤᱛᱤ ᱠᱚᱛᱷᱟ, ᱞᱤᱡᱮᱱᱰ, ᱯᱚᱨᱤ ᱠᱚᱛᱷᱟ ᱟᱨ ᱢᱤᱛᱷ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱦᱮᱸ ᱥᱮ, ᱢᱤᱛᱷ ᱠᱟᱱᱟ, ᱦᱮᱸ ᱥᱮ᱾ ᱢᱤᱛᱷ ᱦᱩᱭᱩᱜ ᱠᱟᱱᱟ ᱚᱯᱥᱮᱱ ᱱᱟᱢᱵᱟᱨ D ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱥᱨᱤᱥᱴᱤ ᱠᱟᱛᱷᱟ ᱫᱚ ᱦᱩᱭᱩᱜ ᱠᱟᱱᱟ ᱢᱤᱫ ᱞᱮᱠᱟᱱᱟᱜ ᱢᱤᱛᱷ ᱠᱟᱱᱟ, ᱦᱮᱸ ᱥᱮ, ᱢᱤᱛᱷ᱾ ᱛᱚ ᱤᱱᱟᱹ ᱯᱚᱨᱮ ᱠᱩᱠᱞᱤ ᱢᱮᱱᱟᱜ ᱟᱠᱟᱫᱟ 51 ᱱᱟᱢᱵᱟᱨ ᱨᱮ, ᱢᱮᱱᱫᱟ 51 ᱱᱟᱢᱵᱟᱨ ᱨᱮ ᱨᱤᱜᱽᱵᱮᱫ ᱨᱮ ᱛᱤᱱᱟᱹᱜ ᱢᱚᱱᱛᱨᱚ ᱢᱮᱱᱟᱜ ᱟᱠᱟᱫᱟ? ᱱᱚᱣᱟ ᱫᱚ ᱨᱤᱜᱽᱵᱮᱫ ᱨᱮ ᱛᱤᱱᱟᱹᱜ ᱢᱚᱱᱛᱨᱚ ᱢᱮᱱᱟᱜ ᱟᱠᱟᱫᱟ? ᱦᱮᱸ, 1029, 10,580, 10,558, 10,585᱾ ᱛᱚ ᱨᱤᱜᱽᱵᱮᱫ ᱨᱮ ᱛᱤᱱᱟᱹᱜ ᱞᱮᱠᱟᱱ ᱢᱚᱱᱛᱨᱚ ᱢᱮᱱᱟᱜ ᱟᱠᱟᱫᱟ, ᱛᱤᱱᱟᱹᱜ ᱢᱚᱱᱛᱨᱚ ᱢᱮᱱᱟᱜ ᱟᱠᱟᱫᱟ? ᱛᱚ ᱱᱚᱣᱟ ᱵᱟᱰᱟᱭ ᱦᱩᱭᱩᱜ ᱛᱟᱵᱚᱱᱟ ᱟᱵᱚ, ᱨᱤᱜᱽᱵᱮᱫ ᱡᱟᱦᱟᱸ ᱢᱮᱱᱟᱜ ᱟᱠᱟᱫᱟ, ᱨᱤᱜᱽᱵᱮᱫ, ᱥᱟᱢᱵᱮᱫ, ᱡᱚᱡᱩᱨᱵᱮᱫ, ᱚᱛᱷᱚᱨᱵᱚ ᱵᱮᱫ, ᱱᱚᱣᱟ ᱠᱚ ᱡᱟᱦᱟᱸ ᱵᱮᱫ ᱢᱮᱱᱟᱜ ᱟᱠᱟᱫᱟ, ᱯᱩᱱᱭᱟ ᱵᱮᱫ, ᱛᱚ ᱛᱟᱨ ᱢᱚᱫᱽᱫᱷᱮ ᱨᱤᱜᱽ ᱵᱮᱫ ᱨᱮ ᱛᱤᱱᱟᱹᱜ ᱢᱚᱱᱛᱨᱚ ᱢᱮᱱᱟᱜ ᱟᱠᱟᱫᱟ, ᱚᱱᱟᱭ ᱞᱟᱹᱭ ᱮᱫᱟ, ᱦᱮᱸ ᱥᱮ᱾ ᱚᱱᱟ ᱞᱮᱠᱟᱛᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 10,580 ᱜᱚᱴᱟᱝ ᱢᱚᱱᱛᱨᱚ ᱢᱮᱱᱟᱜ ᱟᱠᱟᱫᱟ᱾ ᱛᱟᱨᱯᱚᱨᱮ 52 ᱨᱮ ᱞᱟᱹᱭᱫᱟᱭ, ᱮᱫᱟᱝᱜᱚ ᱫᱚ ᱛᱤᱱᱟᱹᱜᱼᱟ? ᱯᱩᱱᱭᱟ, ᱢᱚᱬᱮ, ᱛᱩᱨᱩᱭ, ᱮᱭᱟᱭ᱾ ᱵᱮᱫᱟᱝᱜᱚ ᱫᱚ ᱛᱤᱱᱟᱹᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ, ᱦᱮᱸ ᱥᱮ᱾ ᱵᱮᱫᱟᱝᱜᱚ ᱫᱚ ᱛᱩᱨᱩᱭ ᱞᱮᱠᱟᱱᱟᱜ ᱵᱟ ᱛᱩᱨᱩᱭ ᱜᱚᱴᱟᱝᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 53 ᱨᱮ᱾ 53 ᱨᱮ ᱞᱟᱹᱭᱫᱟᱭ, ᱚᱠᱟ ᱫᱚ ᱫᱟᱵᱤᱲ ᱜᱷᱟᱨᱚᱸᱡᱽ ᱨᱮᱭᱟᱜ ᱯᱟᱹᱨᱥᱤ ᱠᱟᱱᱟ? ᱠᱚᱨᱣᱟ, ᱪᱚᱨᱣᱟ, ᱠᱚᱴᱟ ᱮᱵᱚᱝ ᱜᱟᱨᱳ᱾ ᱚᱠᱟ ᱫᱚ ᱫᱟᱵᱤᱲ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱠᱚᱨᱣᱟ, ᱪᱚᱨᱣᱟ, ᱠᱚᱴᱟ ᱮᱵᱚᱝ ᱜᱟᱨᱳ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱜᱟᱨᱳ ᱫᱚ ᱦᱩᱭᱩᱜ ᱠᱟᱱᱟ ᱫᱟᱵᱤᱲ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱚᱯᱥᱮᱱ ᱱᱟᱢᱵᱟᱨ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱛᱟᱯᱚᱨᱮ ᱞᱟᱹᱭᱫᱟ 54 ᱨᱮ, ᱛᱤᱵᱵᱚᱛᱤ ᱪᱤᱱᱟ ᱜᱷᱟᱨᱚᱸᱡᱽ ᱨᱮᱭᱟᱜ ᱯᱟᱹᱨᱥᱤ ᱫᱚ ᱵᱟᱝ ᱠᱟᱱᱟ᱾ ᱵᱷᱟᱴᱤᱭᱟ, ᱞᱮᱯᱪᱟ, ᱱᱟᱨᱳ, ᱠᱚᱴᱟ᱾ ᱪᱮᱫ ᱞᱮᱫᱟᱭ? ᱛᱤᱵᱵᱚᱛᱤᱭᱚ ᱪᱤᱱᱟ ᱜᱷᱟᱨᱚᱸᱡᱽ ᱨᱮᱭᱟᱜ ᱯᱟᱹᱨᱥᱤ ᱵᱟᱝ ᱠᱟᱱᱟ᱾ ᱵᱷᱚᱴᱤᱭᱟ, ᱞᱮᱯᱪᱟ, ᱜᱟᱨᱳ, ᱱᱚᱰᱮ ᱫᱚᱠᱚ ᱜᱚᱴᱟ ᱟᱠᱟᱫᱟ, ᱱᱚᱰᱮ ᱠᱚᱴᱟ ᱮᱵᱚᱝ ᱜᱚᱴᱟ᱾ ᱛᱚ ᱱᱚᱣᱟ ᱞᱮᱠᱟᱛᱮ ᱧᱮᱞᱚᱜ ᱠᱟᱱᱟ ᱡᱮ ᱚᱞᱪᱤᱠᱤ ᱨᱮᱫᱚ ᱡᱟᱦᱟᱸ ᱠᱚ ᱪᱷᱟᱯᱟ ᱦᱚᱪᱚ ᱠᱟᱫᱟ, ᱠᱤᱱᱛᱩ ᱚᱱᱟᱨᱮ ᱥᱯᱮᱞᱤᱝ ᱢᱤᱥᱴᱮᱠ ᱧᱮᱞ ᱧᱟᱢᱚᱜ ᱠᱟᱱᱟ ᱯᱨᱟᱭ ᱨᱮᱜᱮ, ᱯᱨᱟᱭ ᱠᱩᱠᱞᱤ ᱨᱮᱜᱮ, ᱦᱮᱸ ᱥᱮ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱟᱦᱟᱸ ᱫᱚ 55 ᱨᱮ᱾ 55 ᱨᱮ ᱪᱮᱫ ᱞᱟᱹᱭᱮᱫ ᱠᱟᱱᱟᱭ? ᱠᱳᱞ ᱵᱤᱫᱽᱫᱨᱳᱦᱚ ᱫᱚ ᱚᱠᱟ ᱥᱟᱞ ᱨᱮ ᱦᱩᱭ ᱞᱮᱱᱟ? ᱦᱮᱸ ᱥᱮ, ᱠᱳᱞ ᱵᱤᱫᱽᱫᱨᱳᱦᱚ᱾ ᱠᱚᱞ ᱠᱟᱫᱟ ᱠᱚ, ᱱᱚᱰᱮ ᱫᱚᱠᱚ ᱞᱟᱹᱭᱫᱟ ᱠᱳᱞ, ᱱᱚᱰᱮ ᱫᱚᱠᱚ ᱞᱟᱹᱭᱫᱟ ᱠᱚᱞ ᱵᱤᱫᱽᱫᱨᱳᱦᱚ ᱫᱚ ᱚᱠᱟ ᱥᱟᱞ ᱨᱮ ᱦᱩᱭ ᱞᱮᱱᱟ? 1770, 1821, 1831 ᱟᱨ 1857᱾ ᱠᱳᱞ ᱵᱤᱫᱽᱫᱨᱳᱦᱚ᱾ ᱛᱚ ᱱᱚᱣᱟ ᱦᱚᱸ ᱢᱤᱫᱴᱟᱝ ᱞᱟᱹᱲᱦᱟᱹᱭ ᱠᱟᱱᱟ, ᱡᱟᱦᱟᱸ ᱫᱚ ᱠᱳᱞ ᱡᱟᱹᱛᱤ, ᱵᱷᱤᱞ, ᱠᱳᱞ, ᱢᱩᱱᱰᱟ ᱡᱟᱦᱟᱸ ᱵᱚᱱ ᱢᱮᱛᱟ ᱠᱚ ᱠᱟᱱᱟ, ᱛᱚ ᱩᱱᱠᱩ ᱠᱳᱞ ᱵᱤᱫᱽᱫᱨᱳᱦᱚ ᱡᱟᱦᱟᱸ ᱠᱚ ᱢᱮᱛᱟᱜ ᱠᱟᱱᱟ, ᱠᱳᱞ ᱡᱟᱹᱛᱤ ᱨᱮᱱ ᱡᱟᱦᱟᱸ ᱠᱚ ᱞᱟᱹᱲᱦᱟᱹᱭ ᱞᱮᱫ ᱠᱟᱱᱟ ᱥᱮ, ᱚᱱᱟ ᱛᱤᱱᱟᱹᱜ ᱥᱟᱞ ᱨᱮ ᱦᱩᱭ ᱞᱮᱱᱟ ᱢᱮᱱᱫᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ᱾ ᱦᱮᱸ, ᱚᱯᱥᱮᱱ ᱱᱟᱢᱵᱟᱨ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱠᱳᱞ ᱵᱤᱫᱽᱫᱨᱳᱦᱚ ᱫᱚ 1831 ᱥᱟᱞ ᱨᱮ ᱦᱩᱭ ᱞᱮᱱᱟ᱾ ᱤᱱᱟᱹ ᱯᱚᱨᱮ ᱞᱟᱹᱭᱫᱟᱭ ᱠᱟᱵᱽᱵᱚᱞᱚᱝᱠᱟᱨ ᱥᱩᱛᱨᱚᱵᱤᱛᱛᱤ ᱫᱚ ᱚᱠᱚᱭᱟᱜ ᱚᱞ ᱠᱟᱱᱟ? ᱟᱪᱟᱨᱡᱚ ᱵᱷᱚᱨᱚᱛᱢᱩᱱᱤ, ᱟᱪᱟᱨᱡᱚ ᱠᱩᱱᱛᱚᱠ, ᱟᱪᱟᱨᱡᱚ ᱵᱤᱥᱥᱚᱱᱟᱛᱷ, ᱟᱪᱟᱨᱡᱚ ᱵᱨᱟᱦᱢᱚᱱ᱾ ᱠᱟᱵᱽᱵᱚᱞᱚᱝᱠᱟᱨ ᱫᱚ ᱚᱠᱚᱭᱟᱜ ᱚᱞ ᱠᱟᱱᱟ? ᱠᱟᱵᱽᱵᱚᱞᱚᱝᱠᱟᱨ ᱫᱚ ᱚᱠᱚᱭᱟᱜ ᱚᱞ ᱠᱟᱱᱟ? ᱚᱸᱰᱮ ᱯᱩᱱᱭᱟ ᱢᱮᱱᱟᱜ ᱟᱠᱟᱫ ᱠᱚᱣᱟ ᱵᱳᱫᱽᱫᱷᱤᱠ ᱥᱟᱦᱤᱛᱛᱚᱠᱟᱨ᱾ ᱛᱚ ᱚᱱᱟ ᱢᱩᱫᱽᱨᱮ ᱚᱠᱟᱴᱟᱜ ᱥᱚᱦᱤ ᱞᱟᱹᱱᱟᱹᱭ ᱠᱟᱱᱟ ᱥᱮ ᱥᱚᱦᱤ ᱛᱮᱞᱟ ᱠᱟᱱᱟ, ᱱᱚᱰᱮ ᱵᱟᱪᱷᱟᱣ ᱦᱩᱭᱩᱜ ᱟᱠᱟᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱟᱪᱟᱨᱡᱚ ᱵᱟᱢᱚᱱ ᱨᱮᱱᱟᱜ ᱱᱚᱣᱟ ᱠᱟᱵᱽᱵᱚᱞᱚᱝᱠᱟᱨ ᱥᱩᱛᱨᱚ ᱵᱤᱛᱛᱤᱛᱛᱚ ᱥᱮ ᱱᱩᱭᱟᱜ ᱚᱞ ᱠᱟᱱᱟ ᱱᱚᱣᱟ ᱫᱚ᱾ ᱦᱮᱸ ᱥᱮ, ᱟᱪᱟᱨᱡᱚ ᱵᱟᱢᱚᱱ ᱟᱜ ᱚᱞ ᱱᱚᱣᱟ ᱠᱟᱵᱽᱵᱚᱞᱚᱝᱠᱟᱨ ᱥᱩᱛᱨᱚ ᱵᱤᱛᱛᱤ᱾ ᱤᱱᱟᱹ ᱯᱚᱨᱮ ᱠᱩᱠᱞᱤ ᱱᱟᱢᱵᱟᱨ 57 ᱨᱮ ᱢᱮᱱᱟᱜ ᱟᱠᱟᱫᱟ᱾ 57 ᱨᱮ ᱪᱮᱫ ᱞᱮᱫᱟᱭ? ᱠᱟᱵᱽᱵᱚ ᱥᱮᱛᱩ ᱞᱟᱹᱜᱤᱫ ᱚᱠᱟᱴᱟᱜ ᱥᱚᱦᱤᱭᱟ? ᱦᱮᱸ ᱥᱮ, ᱠᱟᱵᱽᱵᱚ ᱥᱮᱛᱩ ᱞᱟᱹᱜᱤᱫ ᱚᱠᱟᱴᱟᱜ ᱥᱚᱦᱤᱭᱟ? ᱨᱟᱥᱟ, ᱪᱷᱚᱱᱫᱟ, ᱟᱵᱷᱚᱨᱚᱱ᱾ ᱦᱮᱸ, ᱛᱟᱨᱯᱚᱨᱮ ᱦᱩᱭᱩᱜ ᱠᱟᱱᱟ ᱪᱮᱫ? ᱯᱨᱚᱛᱚᱧᱡᱟ᱾ ᱛᱚ ᱩৎᱯᱚᱛᱛᱤ, ᱚᱵᱷᱭᱟᱥ, ᱥᱚᱭᱚᱢ, ᱥᱤᱭᱚᱢ, ᱥᱩᱱᱫᱚᱨᱚᱢ, ᱠᱚᱞᱯᱚᱱᱟ, ᱥᱚᱯᱱᱚ, ᱪᱤᱱᱛᱚᱱ᱾ ᱛᱚ ᱡᱟᱭᱦᱳᱠ, ᱱᱚᱰᱮ ᱠᱟᱹᱴᱤᱡ ᱥᱯᱮᱞᱤᱝ ᱠᱚ ᱠᱟᱹᱴᱤᱡ ᱦᱟᱱᱛᱮ ᱱᱟᱛᱮᱜ ᱠᱟᱱᱟ᱾ ᱛᱚ ᱡᱟᱭᱦᱳᱠ ᱠᱟᱱᱟ, ᱱᱚᱰᱮ ᱞᱟᱭ ᱨᱟᱥᱟ, ᱪᱷᱟᱸᱫᱟ, ᱟᱵᱷᱚᱨᱚᱱ, ᱯᱨᱚᱛᱤᱵᱷᱟ, ᱵᱩৎᱯᱚᱛᱛᱤ, ᱚᱵᱷᱭᱟᱥ, ᱥᱚᱛᱭᱚᱢ, ᱥᱤᱵᱚᱢ, ᱥᱩᱱᱫᱚᱨᱚᱢ, ᱠᱚᱞᱯᱚᱱᱟ, ᱥᱚᱯᱱᱚ, ᱪᱤᱱᱛᱚᱱ᱾ ᱠᱟᱵᱽᱵᱚ ᱨᱮᱱᱟᱜ, ᱠᱟᱵᱽᱵᱚ ᱦᱮᱛᱩ ᱞᱟᱹᱜᱤᱫ ᱚᱠᱟᱴᱟᱜ ᱥᱚᱦᱤᱭᱟ? ᱦᱮᱸ ᱥᱮ, ᱠᱟᱵᱽᱵᱚ ᱦᱮᱛᱩ ᱞᱟᱹᱜᱤᱫ ᱫᱚ ᱚᱠᱟᱴᱟᱜ ᱥᱚᱦᱤᱭᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱯᱨᱚᱛᱤᱵᱷᱟ, ᱵᱩৎᱯᱚᱛᱛᱤ ᱟᱨ ᱚᱵᱷᱭᱟᱥ᱾ ᱯᱨᱚᱛᱤᱵᱷᱟ ᱡᱟᱦᱟᱸ ᱟᱢ ᱴᱷᱮᱱ ᱢᱮᱱᱟᱜ ᱟᱠᱟᱫᱟ, ᱚᱱᱟ ᱨᱮᱱᱟᱜ ᱵᱩᱛᱯᱚᱛᱛᱤ ᱯᱟᱸᱡᱟ ᱦᱩᱭᱩᱜ ᱵᱩᱴᱟᱹ, ᱟᱨ ᱚᱵᱵᱷᱟᱥ ᱡᱟᱦᱟᱸ ᱫᱚ ᱯᱨᱮᱠᱴᱤᱥ ᱦᱩᱭᱩᱜᱼᱟ ᱫᱤᱱᱟᱹᱢ ᱫᱤᱱ, ᱦᱮᱸ ᱥᱮ, ᱚᱵᱵᱷᱟᱥ ᱥᱮ ᱦᱮᱣᱟ ᱡᱟᱦᱟᱸ ᱵᱚᱱ ᱞᱟᱹᱭᱮᱫ ᱠᱟᱱᱟ᱾ ᱱᱚᱣᱟ ᱞᱮᱠᱟᱛᱮ, ᱦᱮᱸ, ᱟᱢ ᱴᱷᱮᱱ ᱡᱟᱦᱟᱸ ᱢᱮᱱᱟᱜ ᱟᱠᱟᱫᱟ, ᱚᱱᱟ ᱨᱮᱱᱟᱜ ᱯᱟᱸᱡᱟ ᱩᱰᱩᱝ ᱦᱩᱭᱩᱜᱼᱟ, ᱟᱨ ᱚᱱᱟ ᱞᱮᱠᱟᱛᱮ ᱫᱤᱱᱟᱹᱢ ᱫᱤᱱ ᱚᱱᱟᱜᱮ ᱪᱟᱨᱪᱟᱣ ᱦᱩᱭᱩᱜᱼᱟ, ᱞᱮᱠᱷᱟᱱ ᱜᱮ ᱠᱟᱵᱽᱵᱚ ᱨᱮᱱᱟᱜ ᱦᱮᱛᱩ ᱞᱟᱹᱜᱤᱫ ᱛᱮᱫᱚ ᱚᱱᱟ ᱥᱚᱦᱤᱭᱟ, ᱦᱮᱸ ᱥᱮ᱾ ᱠᱟᱵᱽᱵᱚ ᱪᱚᱨᱪᱟ ᱞᱟᱹᱜᱤᱫ ᱛᱮᱫᱚ ᱚᱱᱟ ᱞᱟᱹᱠᱛᱤ ᱠᱟᱱᱟ, ᱥᱮ ᱚᱱᱠᱟᱱ ᱵᱮᱣᱦᱟᱨ ᱦᱩᱭᱩᱜᱼᱟ ᱚᱱᱠᱟ ᱞᱮᱠᱟ᱾ ᱛᱟᱨᱯᱚᱨ 58 ᱞᱟᱹᱭᱫᱟᱭ, ᱢᱮᱠᱥ ᱢᱩᱞᱟᱨ ᱫᱚ ᱚᱠᱟ ᱵᱤᱥᱚᱭ ᱨᱤᱱᱤᱡ ᱵᱤᱫᱽᱫᱟᱱᱮ ᱛᱟᱦᱮᱸ ᱠᱟᱱᱟ? ᱯᱟᱹᱨᱥᱤ ᱥᱟᱬᱮᱥ ᱟᱨ ᱡᱟᱨᱢᱟᱱ, ᱞᱮᱴᱤᱱ ᱟᱨ ᱯᱟᱹᱨᱥᱤ ᱥᱟᱬᱮᱥ, ᱥᱚᱝᱥᱠᱨᱤᱛ ᱟᱨ ᱯᱟᱹᱨᱥᱤ ᱥᱟᱬᱮᱥ, ᱤᱝᱨᱮᱡᱤ ᱟᱨ ᱯᱟᱹᱨᱥᱤ ᱥᱟᱬᱮᱥ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱥᱮ, ᱢᱮᱱᱫᱚ ᱥᱚᱝᱥᱠᱨᱤᱛ ᱟᱨ ᱯᱟᱹᱨᱥᱤ ᱥᱟᱬᱮᱥ ᱨᱤᱱᱤᱡ ᱵᱤᱫᱽᱫᱟᱱᱮ ᱛᱟᱦᱮᱸ ᱠᱟᱱᱟ ᱢᱮᱠᱥ ᱢᱩᱞᱟᱨ, ᱦᱮᱸ ᱥᱮ᱾ ᱛᱚ ᱤᱱᱟᱹ ᱯᱚᱨᱮ ᱠᱩᱠᱞᱤ ᱢᱮᱱᱟᱜ ᱟᱠᱟᱫᱟ 59 ᱨᱮ, ᱡᱮ ᱥᱚᱨᱚᱛ ᱪᱚᱱᱫᱨᱚ ᱨᱟᱭᱟᱜ, ᱦᱮᱸ ᱥᱮ, ᱥᱚᱨᱚᱛ ᱪᱚᱱᱫᱨᱚ ᱨᱟᱭᱟᱜ ᱩᱨᱟᱹᱣ ᱨᱤᱞᱤᱡᱚᱱ ᱮᱱᱰ ᱠᱟᱥᱴᱚᱢ ᱫᱚ ᱛᱤᱱᱟᱹᱜ ᱥᱟᱞ ᱨᱮ ᱩᱪᱷᱟᱹᱱ ᱞᱮᱱᱟ? ᱥᱚᱨᱚᱛ ᱪᱚᱱᱫᱨᱚ ᱨᱟᱭᱟᱜ ᱳᱨᱟᱣ ᱨᱤᱞᱤᱡᱚᱱ ᱮᱱᱰ ᱠᱟᱥᱴᱚᱢ ᱫᱚ ᱛᱤᱱᱟᱹᱜ ᱥᱟᱞ ᱨᱮ ᱩᱪᱷᱟᱹᱱ ᱞᱮᱱᱟ? 1915 ᱨᱮ, 1925 ᱨᱮ, 1912 ᱨᱮ, 1928 ᱨᱮ, ᱦᱮᱸ ᱥᱮ᱾ ᱥᱚᱨᱚᱛ ᱪᱚᱱᱫᱨᱚ ᱨᱟᱭᱟᱜ ᱳᱨᱟᱝ ᱨᱤᱞᱤᱡᱚᱱ ᱮᱱᱰ ᱠᱟᱥᱴᱚᱢ ᱫᱚ ᱛᱤᱱᱟᱹᱜ ᱥᱟᱞ ᱨᱮ ᱩᱪᱷᱟᱹᱱ ᱞᱮᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ, 1928 ᱥᱟᱞ ᱨᱮ, ᱦᱮᱸ ᱥᱮ, 1928 ᱥᱟᱞ ᱨᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 60 ᱨᱮ ᱞᱟᱹᱭᱫᱟ, ᱱᱤᱨᱢᱚᱞ ᱠᱩᱢᱟᱨ ᱵᱳᱥᱟᱜ ᱡᱟᱱᱟᱢ ᱫᱚ ᱚᱠᱟ ᱨᱮ ᱦᱩᱭ ᱞᱮᱱᱟ? ᱨᱟᱸᱪᱤ ᱨᱮ, ᱯᱟᱴᱱᱟ ᱨᱮ, ᱠᱳᱞᱠᱟᱛᱟ ᱨᱮ ᱮᱵᱚᱝ ᱩᱲᱤᱥᱥᱟ ᱨᱮ᱾ ᱱᱤᱨᱢᱚᱞ ᱠᱩᱢᱟᱨ ᱵᱳᱥᱟᱜ ᱡᱟᱱᱟᱢ ᱫᱚ ᱚᱠᱟ ᱨᱮ ᱦᱩᱭ ᱞᱮᱱᱟ? ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮ, ᱠᱳᱞᱠᱟᱛᱟ ᱨᱮ᱾ ᱦᱮᱸ, ᱚᱯᱥᱮᱱ ᱱᱟᱢᱵᱟᱨ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 61 ᱨᱮ ᱢᱮᱱᱟᱜ ᱟᱠᱟᱫᱟ, ᱛᱚ ᱞᱟᱹᱭᱫᱟᱭ Tribes and Custom in Bengal᱾ ᱦᱮᱸ, Tribes and Custom in Bengal ᱯᱩᱛᱷᱤ ᱫᱚ ᱚᱠᱚᱭᱟᱜ ᱚᱞ ᱠᱟᱱᱟ? ᱥᱮᱨ ᱡᱚᱱ ᱢᱟᱞᱥᱟᱨ, ᱥᱮᱨ ᱩᱭᱞᱤᱭᱟᱢ ᱡᱚᱱᱥ, ᱮᱭᱤᱪ ᱮᱭᱤᱪ ᱨᱤᱡᱞᱮ, ᱮᱥ ᱥᱤ ᱢᱮᱭᱚᱨ᱾ ᱱᱩᱠᱩ ᱯᱩᱱᱭᱟ ᱡᱟᱦᱟᱸ ᱢᱮᱱᱟᱜ ᱟᱠᱟᱫ ᱠᱚᱣᱟ, ᱡᱮ Tribes and Custom in Bengal ᱯᱩᱛᱷᱤ ᱫᱚ ᱚᱠᱚᱭᱟᱜ ᱚᱞ ᱠᱟᱱᱟ, ᱱᱩᱠᱩ ᱡᱟᱦᱟᱸ ᱯᱩᱱ ᱦᱚᱲ ᱢᱮᱱᱟᱜ ᱟᱠᱟᱫ ᱠᱚᱣᱟ, ᱱᱩᱠᱩ ᱠᱚ ᱢᱩᱫᱽᱨᱮ ᱚᱠᱚᱭᱟᱜ ᱱᱚᱣᱟ ᱚᱞ ᱠᱟᱱᱟ, ᱱᱚᱣᱟ ᱵᱟᱪᱷᱟᱣ ᱦᱩᱭᱩᱜ ᱠᱟᱱᱟ᱾ ᱱᱚᱣᱟ ᱨᱮᱱᱟᱜ ᱥᱤᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱮᱭᱤᱪ ᱮᱭᱤᱪ ᱨᱤᱡᱽᱞᱮ, ᱦᱮᱸ ᱥᱮ, ᱮᱭᱤᱪ ᱮᱭᱤᱪ ᱨᱤᱡᱽᱞᱮ᱾ ᱱᱚᱣᱟ ᱦᱩᱭᱩᱜ ᱠᱟᱱᱟ ᱥᱤᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 62 ᱨᱮᱱᱟᱜ ᱫᱚ ᱯᱟᱱᱤᱱᱤᱭᱟᱜ ᱚᱥᱴᱟᱫᱷᱭᱟᱭᱤ ᱨᱮ ᱛᱤᱱᱟᱹᱜ ᱥᱩᱛᱨᱚ ᱥᱮᱵᱟᱜᱼᱟ? ᱯᱟᱱᱤᱱᱤᱭᱟᱜ ᱚᱥᱴᱟᱫᱷᱭᱟᱭᱤ ᱨᱮ ᱛᱤᱱᱟᱹᱜ ᱥᱩᱛᱨᱚ ᱥᱮᱵᱟᱜᱼᱟ? 3000, 4000, 5000, 6000᱾ ᱯᱟᱱᱤᱱᱤᱭᱟᱜ ᱚᱥᱴᱟᱫᱷᱭᱟᱭᱤ ᱨᱮ ᱛᱤᱱᱟᱹᱜ ᱥᱩᱛᱨᱚ ᱥᱮᱵᱟᱜᱼᱟ? ᱱᱚᱣᱟ ᱨᱮᱱᱟᱜ ᱥᱤᱞᱟᱹᱱᱟᱹᱭ ᱥᱮ ᱥᱚᱦᱤ ᱛᱮᱞᱟ ᱫᱚ ᱚᱯᱥᱚᱱ ᱱᱟᱢᱵᱟᱨ ᱵᱤ ᱨᱮᱱᱟᱜ, ᱢᱮᱱᱫᱚ 4000᱾ ᱤᱱᱟᱹ ᱯᱚᱨᱮ ᱢᱮᱱᱟᱜᱼᱟ 63 ᱨᱮ ᱥᱚᱢᱯᱚᱨᱠᱚ ᱥᱤᱫᱽᱫᱷᱟᱱᱛᱚ, ᱢᱮᱱᱫᱚ ᱠᱚᱱᱴᱟᱠᱴ ᱛᱷᱤᱭᱳᱨᱤ ᱨᱤᱱᱤᱡ ᱯᱨᱚᱛᱤᱯᱟᱫᱚᱠ ᱫᱚᱭ ᱠᱟᱱᱟ ᱱᱟᱭᱟᱨ, ᱡᱤ ᱨᱮᱵᱮᱪ, ᱰᱚᱠᱴᱚᱨ ᱵᱷᱳᱞᱟᱱᱟᱛᱷ ᱛᱤᱣᱟᱨᱤ, ᱰᱚᱠᱴᱚᱨ ᱨᱟᱭ᱾ ᱥᱚᱢᱯᱚᱨᱠᱚ ᱥᱤᱫᱽᱫᱷᱟᱱᱛᱚ, ᱢᱮᱱᱫᱚ ᱠᱚᱱᱴᱟᱠᱴ ᱛᱷᱤᱭᱳᱨᱤ ᱨᱤᱱᱤᱡ ᱯᱨᱚᱛᱤᱯᱟᱫᱚᱠ ᱫᱚᱭ ᱠᱟᱱᱟ ᱱᱟᱭᱟᱨ, ᱡᱤ ᱨᱮᱵᱮᱪ, ᱰᱚᱠᱴᱚᱨ ᱵᱷᱳᱞᱟᱱᱟᱛᱷ ᱛᱤᱣᱟᱨᱤ, ᱰᱚᱠᱴᱚᱨ ᱨᱟᱭ᱾ ᱱᱚᱣᱟ ᱨᱮᱱᱟᱜ ᱥᱤᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱚᱱ ᱱᱟᱢᱵᱟᱨ ᱵᱤ ᱨᱮᱱᱟᱜ, ᱢᱮᱱᱫᱚ ᱡᱤ ᱨᱮᱵᱮᱪ᱾ ᱦᱮᱸ ᱥᱮ, ᱡᱤ ᱨᱮᱵᱮᱪ ᱦᱩᱭᱩᱜ ᱠᱟᱱᱟ ᱥᱤᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 64 ᱨᱮ ᱞᱟᱛᱟᱨ ᱨᱮ ᱮᱢ ᱟᱠᱟᱱ ᱥᱤᱫᱽᱫᱷᱟᱱᱛᱚ ᱟᱨ ᱥᱚᱝᱥᱛᱷᱟᱯᱚᱠ ᱟᱪᱟᱨᱡᱚ ᱠᱚ ᱛᱟᱞᱟᱨᱮ ᱥᱚᱦᱤ ᱢᱤᱞᱟᱹᱣ ᱢᱮ᱾ ᱦᱮᱸ, ᱥᱤᱫᱽᱫᱷᱟᱱᱛᱚ ᱮᱵᱚᱝ ᱟᱪᱟᱨᱡᱚ ᱮᱵᱚᱝ ᱚᱠᱚᱭ ᱚᱠᱚᱭ ᱚᱠᱟ ᱞᱮᱠᱟᱱᱟᱜ ᱥᱤᱫᱽᱫᱷᱟᱱᱛᱚ ᱠᱚ ᱪᱤᱠᱟᱹ ᱞᱮᱫᱟ᱾ ᱵᱚᱠᱨᱳᱠᱛᱤ, ᱵᱷᱟᱢᱚᱦ, ᱨᱚᱥ, ᱵᱨᱟᱦᱢᱚᱱ, ᱚᱞᱚᱝᱠᱟᱨ, ᱠᱩᱱᱛᱚᱠ, ᱨᱤᱛᱤ ᱟᱨ ᱵᱷᱚᱨᱚᱛ᱾ ᱛᱚ ᱱᱩᱠᱩ ᱚᱠᱟ ᱠᱚ ᱥᱤᱫᱽᱫᱷᱟᱱᱛᱚ ᱠᱚ ᱪᱤᱠᱟᱹ ᱞᱮᱫᱟ ᱡᱮ ᱥᱤᱨᱡᱚᱱ ᱟᱠᱟᱫᱟ, ᱚᱱᱟ ᱠᱤᱱᱛᱩ ᱢᱤᱞᱟᱹᱣ ᱦᱩᱭᱩᱜ ᱠᱟᱫᱟ᱾ ᱱᱚᱣᱟ ᱞᱮᱠᱟᱛᱮ ᱱᱚᱣᱟ ᱨᱮᱱᱟᱜ ᱡᱩᱫᱤ ᱚᱯᱥᱮᱱ ᱟᱜᱮ ᱵᱚᱱ ᱢᱤᱞᱟᱹᱣ ᱞᱟᱹᱜᱤᱫ ᱤᱭᱟᱹ ᱞᱮᱠᱟᱛᱮ ᱚᱯᱥᱮᱱ ᱵᱚᱱ ᱵᱟᱪᱷᱟᱣ ᱞᱮᱠᱷᱟᱱ ᱚᱠᱟᱴᱟᱜ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱠᱟᱱᱟ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ᱾ ᱦᱮᱸ, ᱰᱤ ᱨᱮᱱᱟᱜ ᱱᱚᱣᱟ ᱠᱚ ᱧᱮᱞ ᱦᱩᱭᱩᱜᱼᱟ᱾ ᱮᱨᱯᱚᱨ ᱮ ᱨᱮ ᱢᱮᱱᱟᱜ ᱟᱠᱟᱫᱟ 3, ᱵᱚᱠᱨᱳᱠᱛᱤ ᱫᱚ ᱦᱩᱭᱩᱜ ᱠᱟᱱᱟ ᱠᱩᱱᱛᱚᱠ ᱥᱟᱶᱛᱮ, ᱟᱨ ᱵᱤ ᱢᱮᱱᱟᱜ ᱟᱠᱟᱫᱟ 4, ᱢᱮᱱᱫᱚ ᱨᱚᱥ ᱫᱚ ᱦᱩᱭᱩᱜ ᱠᱟᱱᱟ ᱵᱷᱚᱨᱚᱛ, ᱟᱨ ᱥᱤ ᱫᱚ ᱢᱮᱱᱟᱜ ᱟᱠᱟᱫᱟ 1, ᱢᱮᱱᱫᱚ ᱵᱷᱟᱢᱚ, ᱚᱞᱚᱝᱠᱟᱨ, ᱟᱨ ᱰᱤ ᱫᱚ ᱢᱮᱱᱟᱜ ᱟᱠᱟᱫᱟ ᱵᱟᱢᱚᱱ, ᱢᱟᱱᱮ ᱨᱤᱛᱤ, ᱨᱤᱛᱤ ᱟᱨ ᱵᱟᱢᱚᱱ᱾ ᱦᱮᱸ, ᱛᱚ ᱱᱚᱝᱠᱟ ᱞᱮᱠᱟᱛᱮ ᱱᱚᱣᱟ ᱨᱮᱱᱟᱜ ᱥᱚᱦᱤ ᱢᱤᱞᱟᱹᱣ ᱦᱩᱭᱩᱜᱼᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 65 ᱨᱮ᱾ 65 ᱨᱮ ᱪᱮᱫ ᱮ ᱞᱟᱹᱭᱮᱫ ᱠᱟᱱᱟ ᱠᱩᱠᱞᱤ, ᱡᱮ ᱪᱮᱫ ᱛᱤᱧ ᱤᱧᱟᱹᱜ ᱟᱹᱨᱤᱪᱟᱹᱞᱤ, ᱚᱠᱟ ᱫᱚ ᱵᱟᱹᱲᱤᱡ, ᱚᱠᱟ ᱫᱚ ᱵᱷᱟᱹᱞᱤ, ᱵᱟᱰᱟᱭᱟᱢ ᱪᱮᱫ ᱛᱤᱧ ᱨᱚᱲ, ᱪᱮᱫ ᱞᱮᱠᱟᱱᱤᱧ ᱤᱧ ᱫᱚ ᱦᱚᱲ᱾ ᱥᱟᱨᱚᱫᱟ ᱯᱨᱚᱥᱟᱫᱽ ᱠᱤᱥᱠᱩ ᱚᱞᱟᱜ ᱱᱚᱣᱟ ᱚᱱᱚᱬᱦᱮ ᱫᱚ ᱚᱠᱟ ᱚᱱᱚᱬᱦᱮ ᱯᱩᱛᱷᱤ ᱠᱷᱚᱱ ᱦᱟᱛᱟᱣ ᱟᱠᱟᱱᱟ? ᱦᱮᱸ ᱥᱮ? ᱪᱮᱫ ᱛᱤᱧ ᱤᱧᱟᱹᱜ ᱟᱹᱨᱤᱪᱟᱹᱞᱤ, ᱚᱠᱟ ᱫᱚ ᱵᱟᱹᱲᱤᱡ, ᱚᱠᱟ ᱫᱚ ᱵᱷᱟᱹᱞᱤ, ᱵᱟᱰᱟᱭᱟᱢ ᱪᱮᱫ ᱛᱤᱧ ᱨᱚᱲ, ᱪᱮᱫ ᱞᱮᱠᱟᱱᱤᱧ ᱤᱧ ᱫᱚ ᱦᱚᱲ᱾ ᱛᱚ ᱱᱚᱣᱟ ᱡᱟᱦᱟᱸ ᱠᱟᱛᱷᱟ ᱠᱟᱱᱟ, ᱛᱚ ᱱᱚᱣᱟ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱨᱮᱱᱟᱜ ᱚᱠᱟ ᱯᱩᱛᱷᱤ ᱠᱷᱚᱱ ᱦᱟᱛᱟᱣ ᱟᱠᱟᱱᱟ? ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱫᱚ ᱚᱠᱟᱴᱟᱜ ᱦᱩᱭᱩᱜ ᱠᱟᱱᱟ? ᱚᱯᱥᱮᱱ ᱮ ᱨᱮ ᱢᱮᱱᱟᱜ ᱠᱟᱫᱟ ᱞᱟᱦᱟᱜ ᱦᱚᱨ ᱨᱮ, ᱵᱤᱫᱟᱹᱜ ᱵᱮᱲᱟ, ᱥᱚᱞᱚᱢ ᱞᱚᱴᱚᱢ, ᱜᱟᱢ ᱜᱟᱫᱟᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ, ᱰᱤ ᱨᱮᱱᱟᱜ, ᱢᱮᱱᱫᱚ ᱜᱟᱢ ᱜᱟᱫᱟᱨ ᱚᱱᱚᱬᱦᱮ ᱯᱩᱛᱷᱤ ᱠᱷᱚᱱ ᱱᱚᱣᱟ ᱛᱷᱟᱨ ᱫᱚ ᱦᱟᱛᱟᱣ ᱟᱠᱟᱱᱟ᱾ ᱦᱮᱸ ᱥᱮ, ᱱᱚᱣᱟ ᱞᱮᱠᱟᱛᱮ ᱚᱯᱥᱮᱱ ᱰᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱮᱨᱯᱚᱨᱮ 66 ᱱᱟᱢᱵᱟᱨ ᱨᱮ ᱢᱮᱱᱟᱜ ᱟᱠᱟᱫᱟ ᱦᱩᱴᱩᱵ ᱫᱷᱤᱨᱤ᱾ ᱦᱮᱸ ᱥᱮ, ᱦᱩᱴᱩᱵ ᱫᱷᱤᱨᱤ ᱠᱟᱹᱦᱱᱤ ᱨᱮᱱ ᱠᱟᱹᱦᱱᱤᱠᱟᱨ ᱫᱚ ᱚᱠᱚᱭ ᱠᱟᱱᱟᱭ? ᱟᱫᱤᱛᱛᱚ ᱢᱤᱛᱨᱚ ᱥᱟᱱᱛᱟᱞᱤ, ᱵᱷᱟᱜᱽᱵᱚᱛ ᱢᱩᱨᱢᱩ ᱴᱷᱟᱠᱩᱨ, ᱱᱟᱨᱟᱭᱚᱱ ᱥᱚᱨᱮᱱ ᱛᱚᱲᱮ ᱥᱩᱛᱟᱹᱢ, ᱴᱷᱟᱠᱩᱨ ᱯᱨᱚᱥᱟᱫᱽ ᱢᱩᱨᱢᱩ᱾ ᱦᱩᱴᱩᱵ ᱫᱷᱤᱨᱤ ᱠᱟᱹᱦᱱᱤ ᱨᱮᱱ ᱠᱟᱹᱦᱱᱤᱠᱟᱨ ᱫᱚ ᱚᱠᱚᱭ ᱠᱟᱱᱟᱭ? ᱟᱫᱤᱛᱛᱚ ᱢᱤᱛᱨᱚ ᱥᱟᱱᱛᱟᱞᱤ, ᱵᱷᱟᱜᱽᱵᱚᱛ ᱢᱩᱨᱢᱩ ᱴᱷᱟᱠᱩᱨ, ᱱᱟᱨᱟᱭᱚᱱ ᱥᱚᱨᱮᱱ ᱛᱚᱲᱮ ᱥᱩᱛᱟᱹᱢ ᱟᱨ ᱴᱷᱟᱠᱩᱨ ᱯᱨᱚᱥᱟᱫᱽ ᱢᱩᱨᱢᱩ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ᱾ ᱦᱩᱴᱩᱵ ᱫᱷᱤᱨᱤ ᱠᱟᱹᱦᱱᱤ ᱨᱮᱱ ᱠᱟᱹᱦᱱᱤᱠᱟᱨ ᱫᱚ ᱦᱩᱭᱩᱜ ᱠᱟᱱᱟ ᱴᱷᱟᱠᱩᱨ ᱯᱨᱚᱥᱟᱫᱽ ᱢᱩᱨᱢᱩ ᱜᱚᱢᱠᱮ᱾ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱢᱮᱱᱟᱜ ᱠᱟᱫᱟ, ᱚᱠᱟ ᱵᱮᱫ ᱨᱮ ᱴᱩᱴᱠᱟᱹ ᱢᱮᱱᱟᱜᱼᱟ? ᱴᱩᱴᱠᱟᱹ ᱢᱮᱱᱟᱜᱼᱟ ᱨᱤᱜᱽ ᱵᱮᱫ ᱨᱮ, ᱥᱟᱢ ᱵᱮᱫ ᱨᱮ, ᱡᱚᱡᱩᱨ ᱵᱮᱫ ᱨᱮ ᱟᱨ ᱚᱛᱷᱚᱨᱵᱚ ᱵᱮᱫ ᱨᱮ᱾ ᱦᱮᱸ ᱥᱮ, ᱴᱩᱴᱠᱟᱹ ᱚᱠᱟ ᱵᱮᱫ ᱨᱮ ᱢᱮᱱᱟᱜ ᱟᱠᱟᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱚᱛᱷᱚᱨᱵᱚ ᱵᱮᱫ ᱨᱮ ᱴᱩᱴᱠᱟᱹ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ 68 ᱨᱮ ᱞᱟᱹᱭᱫᱟᱭ, ᱠᱳᱞᱠᱟᱛᱟ ᱨᱮ ᱨᱚᱭᱟᱞ ᱮᱥᱤᱭᱟᱴᱤᱠ ᱥᱳᱥᱟᱭᱴᱤ ᱫᱚ ᱚᱠᱟ ᱥᱮᱨᱢᱟ ᱨᱮ ᱵᱮᱨᱮᱫ ᱞᱮᱱᱟ? 1774, 1872, 1884, 1886᱾ ᱨᱚᱭᱮᱞ ᱮᱥᱤᱭᱟᱴᱤᱠ ᱥᱳᱥᱟᱭᱴᱤ ᱫᱚ ᱚᱠᱟ ᱥᱮᱨᱢᱟ ᱨᱮ ᱵᱮᱨᱮᱫ ᱞᱮᱱᱟ? ᱱᱚᱰᱮ ᱚᱯᱥᱮᱱ ᱞᱮᱠᱟᱛᱮ ᱢᱮᱱᱟᱜ ᱟᱠᱟᱫᱟ 1774, 1872, 1884 ᱟᱨ 1886᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ 1774 ᱥᱟᱞ ᱨᱮ ᱱᱚᱣᱟ ᱨᱚᱭᱮᱞ ᱮᱥᱤᱭᱟᱴᱤᱠ ᱥᱳᱥᱟᱭᱴᱤ ᱫᱚ ᱵᱮᱨᱮᱫ ᱞᱮᱱᱟ᱾ ᱦᱮᱸ ᱥᱮ? ᱤᱱᱟᱹ ᱯᱚᱨᱮ 69 ᱨᱮ ᱢᱮᱱᱟᱜ ᱟᱠᱟᱫᱟ ᱯᱷᱳᱠ ᱴᱮᱞᱥ ᱚᱯᱷ ᱵᱟᱝᱜᱟᱞ ᱧᱩᱛᱩᱢᱟᱱ ᱯᱩᱛᱷᱤ ᱚᱞᱚᱭᱤᱡ ᱫᱚ ᱚᱠᱚᱭ ᱠᱟᱱᱟᱭ? ᱛᱚᱨᱩ ᱫᱚᱛᱛᱚ, ᱫᱤᱱᱮᱥ ᱪᱚᱱᱫᱨᱚ ᱥᱮᱱ, ᱥᱨᱤᱞᱟᱞ ᱵᱤᱦᱟᱨᱤ ᱰᱮ ᱟᱨ ᱠᱨᱤᱥᱱᱚᱫᱮᱵ ᱩᱯᱟᱫᱽᱫᱷᱟᱭ᱾ ᱯᱷᱳᱠ ᱴᱮᱞᱥ ᱚᱯᱷ ᱵᱟᱝᱜᱟᱞ ᱱᱚᱣᱟ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ ᱵᱟ ᱚᱞᱚᱞᱤᱡ ᱫᱚ ᱚᱠᱚᱭ ᱠᱟᱱᱟᱭ? ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱡᱮ ᱞᱟᱞ ᱵᱤᱦᱟᱨᱤ ᱰᱮ᱾ ᱚᱯᱥᱮᱱ ᱥᱤ ᱦᱩᱭᱩᱜ ᱠᱟᱱᱟ ᱥᱩᱭ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱡᱮ 70 ᱱᱟᱢᱵᱟᱨ ᱠᱩᱠᱞᱤ, ᱦᱮᱸ ᱥᱮ? ᱞᱟᱹᱭᱫᱟᱭ, ᱴᱩᱝᱠᱤ ᱛᱮᱱ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱵᱮᱢᱟᱱᱚᱛ, ᱠᱟᱛᱷᱟ ᱪᱟᱵᱟᱭ, ᱟᱸᱫᱷᱟᱭᱮ ᱮᱵᱚᱝ ᱛᱟᱦᱮ ᱛᱷᱤᱨᱚᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱵᱷᱮᱱᱛᱟ ᱨᱚᱲ ᱞᱮᱠᱟᱛᱮ ᱡᱟᱦᱟᱸ ᱫᱚ ᱴᱩᱝᱠᱤ ᱛᱮᱱ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱠᱟᱛᱷᱟ ᱪᱟᱵᱟᱭ᱾ ᱚᱯᱥᱮᱱ ᱵᱤ ᱨᱮᱱᱟᱜ ᱚᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱱᱚᱣᱟ ᱞᱮᱠᱟᱛᱮ ᱛᱮᱦᱮᱧᱟᱜ ᱡᱟᱦᱟᱸ ᱠᱩᱠᱞᱤ ᱛᱮᱞᱟ ᱟᱠᱷᱲᱟ ᱱᱚᱰᱮ ᱜᱮᱧ ᱢᱩᱪᱟᱹᱫ ᱫᱟ, ᱦᱮᱸ ᱥᱮ? ᱛᱚ ᱢᱟ ᱮᱱᱠᱷᱟᱱ ᱥᱟᱱᱟᱢ ᱠᱚ ᱱᱚᱝᱠᱟ ᱜᱮ ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ? ᱚᱠᱟ ᱞᱮᱠᱟ ᱯᱮ ᱵᱩᱡᱷᱟᱹᱣ ᱮᱫᱟ ᱥᱮ ᱚᱠᱟ ᱞᱮᱠᱟᱱᱟᱜ ᱠᱩᱠᱞᱤ ᱠᱚ ᱟᱯᱮ ᱠᱚ ᱥᱟᱢᱟᱝ ᱛᱮ ᱟᱹᱜᱩ ᱦᱩᱭᱩᱜᱼᱟ, ᱢᱮᱱᱫᱚ ᱟᱯᱮᱭᱟᱜ ᱚᱠᱟ ᱞᱮᱠᱟᱱᱟᱜ ᱞᱟᱹᱠᱛᱤ ᱠᱟᱱᱟ, ᱚᱱᱟ ᱡᱟᱹᱨᱩᱲ ᱯᱮ ᱠᱚᱢᱮᱱᱴ ᱛᱟᱞᱟ ᱛᱮᱯᱮ ᱵᱟᱰᱟᱭ ᱦᱚᱪᱚᱧᱟ᱾ ᱢᱟ ᱮᱱᱠᱷᱟᱱ ᱛᱮᱦᱮᱧᱟᱜ ᱡᱟᱦᱟᱸ ᱱᱚᱰᱮ ᱞᱟᱭᱤᱵᱷ ᱫᱚ ᱱᱚᱰᱮ ᱜᱤᱧ ᱢᱩᱪᱟᱹᱫ ᱦᱟᱛᱟᱲ ᱮᱫᱟ, ᱦᱮᱸ ᱥᱮ?